ᱡᱚᱦᱟᱨ᱾ ᱫᱮᱞᱟ ᱵᱚᱱ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱷᱮᱨᱣᱟᱞ ᱠᱚᱣᱟᱜ ᱞᱟᱹᱠᱛᱤᱭᱟᱱ ᱡᱤᱱᱤᱥ ᱵᱚᱱ ᱧᱮᱞᱟ, ᱡᱟᱦᱟᱸ ᱫᱚ ᱱᱤᱛ ᱠᱟᱛᱮ ᱥᱚᱢᱚᱭ ᱨᱮ ᱵᱟᱰᱟᱭ ᱫᱚᱨᱠᱟᱨ ᱠᱟᱱᱟ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ ᱞᱟᱹᱠᱛᱤᱭᱟᱱ ᱡᱤᱱᱤᱥ ᱫᱚ ᱱᱚᱜᱼᱚᱭ ᱱᱚᱣᱟ ᱠᱟᱱᱟ, ᱠᱷᱮᱨᱣᱟᱞ ᱠᱚᱣᱟᱜ ᱯᱟᱹᱨᱤᱥ ᱵᱚᱱ ᱧᱮᱞᱟ, ᱡᱟᱹᱛᱤ ᱦᱟᱹᱴᱤᱧ, ᱠᱟᱹᱢᱤ, ᱜᱟᱲ ᱟᱨ ᱠᱷᱩᱸᱴ᱾ ᱠᱷᱩᱸᱴ ᱫᱚ ᱡᱟᱦᱟᱸ ᱱᱚᱰᱮ ᱚᱞ ᱟᱠᱟᱱᱟ, ᱚᱱᱟ ᱫᱚ ᱨᱟᱢᱫᱟᱥ ᱴᱩᱰᱩ ᱨᱟᱹᱥᱠᱟᱹ, ᱡᱟᱦᱟᱸ ᱫᱚ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ ᱚᱞ ᱥᱚᱫᱚᱨ ᱟᱠᱟᱫᱟ᱾ ᱠᱷᱩᱸᱴ ᱫᱚ ᱚᱱᱟ ᱜᱮᱵᱚᱱ ᱧᱮᱞᱟ᱾ ᱛᱚ ᱱᱚᱰᱮ ᱫᱮᱞᱟ ᱵᱚᱱ ᱧᱮᱞ ᱞᱟᱹᱜᱤᱫ, ᱱᱚᱣᱟ ᱱᱟᱠᱷᱟ ᱛᱮᱵᱚᱱ ᱧᱮᱞᱟ, ᱱᱚᱣᱟ ᱫᱚ ᱯᱟᱹᱨᱤᱥ, ᱡᱟᱹᱛᱤ ᱦᱟᱹᱴᱤᱧ, ᱠᱟᱹᱢᱤ, ᱜᱟᱲ ᱟᱨ ᱠᱷᱩᱸᱴ᱾ ᱛᱚ ᱱᱚᱰᱮ ᱵᱚᱱ ᱧᱮᱞᱟ ᱦᱟᱸᱥᱫᱟ᱾ ᱦᱟᱸᱥᱫᱟ ᱠᱚᱫᱚ ᱡᱟᱹᱛᱤ ᱦᱟᱹᱴᱤᱧ ᱨᱮᱫᱚ ᱯᱩᱨᱩᱫᱷᱩᱞ ᱠᱚ ᱛᱟᱦᱮᱸ ᱠᱟᱱᱟ ᱥᱮ ᱢᱮᱱᱟᱜ ᱠᱚᱣᱟ᱾ ᱠᱟᱹᱢᱤ ᱨᱮᱫᱚ ᱵᱤᱪᱟᱹᱨ ᱟᱪᱟᱨ, ᱜᱟᱲ ᱫᱚ ᱢᱟᱭᱱᱚᱢᱟᱹᱛᱤ, ᱠᱷᱩᱸᱴ ᱫᱚ 12 ᱠᱷᱩᱸᱴ ᱨᱮᱠᱚ ᱦᱟᱹᱴᱤᱧ ᱟᱠᱟᱱᱟ᱾ ᱜᱟᱲ ᱫᱚ ᱱᱚᱰᱮ ᱡᱟᱦᱟᱸᱧ ᱚᱞ ᱟᱠᱟᱫᱟ, ᱱᱚᱣᱟ ᱫᱚ ᱱᱟᱹᱢᱤ ᱜᱟᱲ ᱠᱟᱱᱟ᱾ ᱮᱭᱥᱮ ᱜᱟᱲ ᱫᱚ ᱯᱮᱭᱟ ᱯᱩᱱᱭᱟ ᱠᱟᱛᱮ ᱦᱮᱱᱟᱜ ᱛᱟᱵᱚᱱᱟ, ᱟᱫᱚ ᱱᱟᱹᱢᱤ ᱜᱟᱲ ᱠᱟᱱᱟ ᱡᱟᱦᱟᱸᱴᱟᱜ, ᱚᱱᱟᱜᱤᱧ ᱚᱞ ᱟᱠᱟᱫᱟ᱾ ᱟᱨ ᱠᱷᱩᱸᱴ ᱫᱚ 12 ᱠᱷᱩᱸᱴ ᱨᱮᱠᱚ ᱦᱟᱹᱴᱤᱧ ᱟᱠᱟᱱᱟ᱾ ᱠᱷᱩᱸᱴ ᱫᱚ 12 ᱠᱷᱩᱸᱴ ᱪᱮᱫ ᱠᱚ ᱠᱟᱱᱟ, ᱚᱱᱟ ᱫᱚ ᱢᱤᱫᱴᱮᱱ ᱟᱞᱟᱜᱽ ᱛᱮ ᱵᱷᱤᱰᱤᱭᱳᱧ ᱵᱮᱱᱟᱣᱟ ᱦᱟᱸᱜ, ᱚᱱᱟᱨᱮ ᱵᱚᱡᱽ ᱥᱮ ᱵᱚᱱ ᱵᱟᱰᱟᱭ ᱴᱷᱤᱠᱟ᱾ ᱠᱷᱩᱸᱴ ᱫᱚ ᱱᱚᱜᱼᱚᱭ ᱱᱚᱝᱠᱟᱱᱟᱜ ᱠᱟᱱᱟ, ᱡᱮᱭᱥᱮ ᱱᱩᱠᱩ ᱫᱚ ᱦᱟᱸᱥᱫᱟ ᱠᱚ ᱦᱩᱭᱱᱟ, ᱡᱮᱭᱥᱮ ᱡᱟᱹᱛ ᱦᱟᱸᱥᱫᱟ ᱠᱚ ᱦᱩᱭᱱᱟ, ᱥᱟᱫᱟ ᱦᱟᱸᱥᱫᱟ ᱠᱚ ᱦᱩᱭᱱᱟ, ᱠᱟᱰᱟ ᱦᱟᱸᱥᱫᱟ ᱠᱚ ᱦᱩᱭᱱᱟ, ᱚᱱᱠᱟᱜᱮ 12 ᱜᱚᱴᱟᱝ ᱠᱷᱩᱸᱴ ᱨᱮᱠᱚ ᱦᱟᱹᱴᱤᱧ ᱟᱠᱟᱱᱟ᱾ ᱚᱱᱠᱟᱜᱮ ᱫᱮᱞᱟ ᱵᱚᱱ ᱛᱚᱵᱮ ᱞᱟᱦᱟ ᱥᱮᱫ ᱵᱚᱱ ᱧᱮᱞ ᱞᱮᱜᱮ᱾ ᱢᱩᱨᱢᱩ ᱠᱚ, ᱢᱩᱨᱢᱩ ᱠᱚᱫᱚ ᱡᱟᱹᱛᱤ ᱦᱟᱹᱴᱤᱧ ᱨᱮᱫᱚ ᱴᱷᱟᱹᱠᱩᱨ, ᱟᱨ ᱠᱟᱹᱢᱤ ᱨᱮᱫᱚ ᱵᱚᱸᱜᱟ ᱥᱮᱣᱟ ᱱᱟᱭᱠᱮ, ᱜᱟᱲ ᱫᱚ ᱪᱟᱢᱯᱟ, ᱟᱨ ᱠᱷᱩᱸᱴ ᱫᱚ 19 ᱜᱚᱴᱟᱝ ᱠᱷᱩᱸᱴ ᱨᱮᱠᱚ ᱦᱟᱹᱴᱤᱧ ᱟᱠᱟᱱᱟ᱾ ᱚᱱᱠᱟᱜᱮ ᱠᱤᱥᱠᱩ ᱠᱚ, ᱡᱟᱹᱛᱤ ᱦᱟᱹᱴᱤᱧ ᱨᱮᱫᱚ ᱨᱟᱯᱟᱡᱽ, ᱠᱟᱹᱢᱤ ᱨᱮᱫᱚ ᱨᱟᱡᱟ, ᱟᱨ ᱜᱟᱲ ᱫᱚ ᱠᱚᱧᱰᱟ, ᱟᱨ ᱠᱷᱩᱸᱴ ᱫᱚ 16 ᱠᱷᱩᱸᱴ ᱨᱮᱠᱚ ᱦᱟᱹᱴᱤᱧ ᱟᱠᱟᱱᱟ᱾ ᱚᱱᱠᱟᱜᱮ 4 ᱱᱚᱢᱵᱚᱨ ᱨᱮ ᱦᱮᱱᱟᱜᱼᱟ ᱦᱮᱢᱵᱨᱚᱢ᱾ ᱱᱩᱠᱩ ᱫᱚ ᱡᱟᱹᱛᱤ ᱦᱟᱹᱴᱤᱧ ᱨᱮᱫᱚ ᱠᱟᱹᱨᱡᱤ, ᱠᱟᱹᱢᱤ ᱨᱮᱫᱚ ᱫᱮᱣᱟᱱ ᱢᱚᱱᱛᱨᱤ, ᱜᱟᱲ ᱫᱚ ᱠᱷᱮᱨᱤ ᱜᱟᱲ, ᱟᱨ ᱠᱷᱩᱸᱴ ᱫᱚ 19 ᱠᱷᱩᱸᱴ ᱨᱮᱠᱚ ᱦᱟᱹᱴᱤᱧ ᱟᱠᱟᱱᱟ᱾ ᱚᱱᱠᱟᱜᱮ 5 ᱱᱚᱢᱵᱚᱨ ᱨᱮ ᱦᱮᱱᱟᱜᱼᱟ ᱢᱟᱨᱰᱤ᱾ ᱢᱟᱨᱰᱤ ᱠᱚᱫᱚ ᱡᱟᱹᱛᱤ ᱦᱟᱹᱴᱤᱧ ᱨᱮᱫᱚ ᱠᱤᱥᱟᱹᱬ, ᱠᱟᱹᱢᱤ ᱨᱮᱦᱚᱸ ᱠᱤᱥᱟᱹᱬ, ᱟᱨ ᱜᱟᱲ ᱫᱚ ᱵᱟᱫᱚᱞᱤ ᱜᱟᱲ, ᱟᱨ ᱠᱷᱩᱸᱴ ᱫᱚ 20 ᱠᱷᱩᱸᱴ ᱨᱮᱠᱚ ᱦᱟᱹᱴᱤᱧ ᱟᱠᱟᱱᱟ᱾ ᱚᱱᱠᱟᱜᱮ ᱥᱚᱨᱮᱱ ᱠᱚ, ᱥᱚᱨᱮᱱ ᱠᱚᱫᱚ ᱡᱟᱹᱛᱤ ᱦᱟᱹᱴᱤᱧ ᱨᱮᱫᱚ ᱥᱤᱯᱟᱹᱦᱤ, ᱟᱨ ᱠᱟᱹᱢᱤ ᱠᱚᱫᱚ ᱞᱟᱹᱲᱦᱟᱹᱭ, ᱟᱨ ᱜᱟᱲ ᱫᱚ ᱪᱟᱹᱭ ᱵᱟᱦᱮᱨ ᱜᱟᱲ, ᱟᱨ ᱠᱷᱩᱸᱴ ᱨᱮᱫᱚ 17 ᱠᱷᱩᱸᱴ ᱨᱮᱠᱚ ᱦᱟᱹᱴᱤᱧ ᱟᱠᱟᱱᱟ᱾ ᱪᱮᱫᱟᱜ ᱥᱮ ᱱᱚᱣᱟ ᱠᱷᱩᱸᱴ ᱠᱚ ᱟᱨᱦᱚᱸ ᱵᱟᱰᱟᱭ ᱞᱟᱹᱠᱛᱤ ᱠᱟᱱᱟ, ᱚᱱᱟᱛᱮ ᱞᱟᱦᱟ ᱥᱮᱫ ᱟᱨᱦᱚᱸ ᱵᱷᱤᱰᱤᱭᱳ ᱨᱮ ᱦᱟᱸᱜ ᱵᱚᱱ ᱧᱮᱞᱟ ᱱᱚᱣᱟ ᱫᱚ᱾ 7 ᱱᱚᱢᱵᱚᱨ ᱨᱮᱵᱚᱱ ᱧᱮᱞᱟ ᱴᱩᱰᱩ᱾ ᱡᱟᱹᱛᱤ ᱦᱟᱹᱴᱤᱧ ᱨᱮᱫᱚ ᱨᱩᱥᱤᱠᱟ, ᱠᱟᱹᱢᱤ ᱫᱚ ᱢᱟᱸᱫᱟᱲᱤᱭᱟᱹ, ᱜᱟᱲ ᱫᱚ ᱢᱟᱸᱰᱣᱟ ᱥᱤᱢ, ᱠᱷᱩᱸᱴ ᱫᱚ 20 ᱜᱚᱴᱟᱝ ᱠᱷᱩᱸᱴ ᱨᱮᱠᱚ ᱦᱟᱹᱴᱤᱧ ᱟᱠᱟᱱᱟ᱾ ᱚᱱᱠᱟᱜᱮ 8 ᱱᱚᱢᱵᱚᱨ ᱨᱮ ᱵᱟᱥᱠᱮ, ᱡᱟᱹᱛᱤ ᱦᱟᱹᱴᱤᱧ ᱨᱮᱫᱚ ᱵᱮᱯᱟᱨ, ᱠᱟᱹᱢᱤ ᱫᱚ ᱠᱟᱨᱵᱟᱨ, ᱜᱟᱲ ᱫᱚ ᱦᱟᱨᱵᱟᱞᱚᱝ, ᱠᱷᱩᱸᱴ ᱫᱚ 22 ᱜᱚᱴᱟᱝ ᱠᱷᱩᱸᱴ ᱨᱮᱠᱚ ᱦᱟᱹᱴᱤᱧ ᱟᱠᱟᱱᱟ᱾ ᱚᱱᱠᱟᱜᱮ 9 ᱱᱚᱢᱵᱚᱨ ᱨᱮ ᱵᱮᱥᱨᱟ, ᱡᱟᱹᱛᱤ ᱦᱟᱹᱴᱤᱧ ᱨᱮᱫᱚ ᱵᱟᱭᱟᱨ, ᱠᱟᱹᱢᱤ ᱫᱚ ᱱᱟᱪᱚᱱᱤᱭᱟᱹ, ᱜᱟᱲ ᱫᱚ ᱵᱟᱦᱟ, ᱠᱷᱩᱸᱴ ᱫᱚ 19 ᱜᱚᱴᱟᱝ ᱠᱷᱩᱸᱴ ᱨᱮᱠᱚ ᱦᱟᱹᱴᱤᱧ ᱟᱠᱟᱱᱟ᱾ 10 ᱱᱚᱢᱵᱚᱨ ᱨᱮ ᱦᱮᱱᱟᱜᱼᱟ ᱪᱚᱬᱮ, ᱡᱟᱹᱛᱤ ᱦᱟᱹᱴᱤᱧ ᱨᱮᱫᱚ ᱜᱩᱨᱩ, ᱠᱟᱹᱢᱤ ᱫᱚ ᱛᱤᱨᱭᱳ ᱚᱨᱚᱝ, ᱜᱟᱲ ᱫᱚ ᱡᱟᱸᱜᱮ ᱜᱟᱲ, ᱠᱷᱩᱸᱴ ᱫᱚ 12 ᱜᱚᱴᱟᱝ ᱠᱷᱩᱸᱴ ᱦᱮᱱᱟᱜᱼᱟ᱾ 11 ᱱᱚᱢᱵᱚᱨ ᱨᱮ ᱦᱮᱱᱟᱜᱼᱟ ᱯᱟᱹᱣᱨᱤᱭᱟᱹ, ᱡᱟᱹᱛᱤ ᱦᱟᱹᱴᱤᱧ ᱨᱮᱫᱚ ᱫᱟᱨᱮ ᱫᱮᱡᱚᱜ ᱟᱨ ᱠᱟᱹᱢᱤ ᱫᱚ ᱫᱟᱨᱮ ᱫᱮᱡᱚᱜ ᱠᱚ, ᱟᱨ ᱜᱟᱲ ᱫᱚ ᱵᱟᱢᱟ, ᱟᱨ ᱠᱷᱩᱸᱴ ᱫᱚ 12 ᱜᱚᱴᱟᱝ ᱠᱷᱩᱸᱴ ᱢᱮᱱᱟᱜᱼᱟ᱾ ᱟᱨ 12 ᱜᱚᱴᱟᱝ ᱱᱩᱠᱩ ᱵᱤᱫᱤᱭᱟ ᱦᱮᱱᱟᱜ ᱠᱚᱣᱟ, ᱩᱱᱠᱩ ᱫᱚ ᱞᱟᱞᱚᱪᱤᱭᱟᱹ ᱦᱚᱲ ᱡᱟᱹᱛᱤ ᱦᱟᱹᱴᱤᱧ ᱨᱮᱫᱚ, ᱠᱟᱹᱢᱤ ᱨᱮᱫᱚ ᱞᱟᱞᱚᱪᱤᱭᱟᱹ ᱦᱚᱲ ᱜᱮ, ᱟᱨ ᱜᱟᱲ ᱫᱚ ᱦᱚᱞᱚᱝ ᱜᱟᱰᱟ, ᱟᱨ ᱠᱷᱩᱸᱴ ᱫᱚ 12 ᱜᱚᱴᱟᱝ ᱠᱷᱩᱸᱴ ᱨᱮᱠᱚ ᱦᱟᱹᱴᱤᱧ ᱟᱠᱟᱱᱟ᱾ ᱟᱨ ᱠᱷᱩᱸᱴ ᱱᱚᱣᱟ ᱠᱚ ᱢᱤᱞᱟᱹᱣ ᱠᱟᱛᱮᱢ ᱢᱮᱱ ᱠᱷᱟᱡ ᱥᱟᱱᱟᱢ 12 ᱜᱚᱴᱟᱝ ᱯᱟᱹᱨᱤᱥ ᱨᱮᱱᱟᱜ 200 ᱜᱚᱴᱟᱝ ᱠᱷᱩᱸᱴ ᱦᱩᱭᱩᱜ ᱠᱟᱱᱟ, ᱡᱟᱦᱟᱸ ᱫᱚ ᱨᱟᱢᱫᱟᱥ ᱴᱩᱰᱩ ᱨᱟᱹᱥᱠᱟᱹ ᱡᱟᱦᱟᱸᱭ ᱠᱟᱱᱟ, ᱩᱱᱤ ᱦᱚᱸ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ ᱚᱞ ᱥᱚᱫᱚᱨ ᱠᱟᱫᱟ᱾ ᱚᱱᱟ ᱫᱚ ᱠᱷᱩᱸᱴ ᱞᱟᱹᱜᱤᱫ ᱟᱨᱦᱚᱸ ᱞᱟᱦᱟ ᱨᱤᱧ ᱞᱟᱹᱭ ᱠᱮᱫᱟ, ᱱᱚᱣᱟ ᱫᱚ ᱵᱤᱥ ᱥᱟᱺᱦᱤᱡ ᱵᱷᱤᱰᱤᱭᱳ ᱵᱚᱱ ᱧᱮᱞᱟ ᱦᱟᱸᱜ, ᱚᱱᱟ ᱫᱚᱧ ᱵᱮᱱᱟᱣ ᱨᱩᱣᱟᱹᱲᱟᱹᱧ ᱦᱟᱸᱜ ᱵᱷᱤᱰᱤᱭᱳ᱾ ᱡᱚᱠᱷᱚᱱ ᱠᱷᱩᱸᱴ ᱱᱚᱣᱟ 200ᱴᱤ ᱠᱟᱱᱟ, ᱱᱚᱣᱟ ᱫᱚ ᱱᱤᱛ ᱠᱟᱛᱮ ᱠᱷᱩᱸᱴ ᱟᱵᱚᱨᱮᱱ ᱚᱱᱚᱞᱤᱭᱟᱹ ᱠᱚ ᱚᱞ ᱠᱟᱫᱟ, ᱱᱤᱛ ᱠᱟᱛᱮ ᱠᱷᱩᱸᱴ ᱟᱭᱢᱟ ᱠᱟᱛᱮ ᱠᱷᱩᱸᱴ ᱠᱚ ᱚᱞ ᱠᱟᱫᱟ, ᱮᱠᱫᱚᱢ ᱟᱭᱢᱟ ᱥᱟᱸᱜᱮ ᱠᱷᱩᱸᱴ ᱠᱚ ᱚᱞ ᱠᱟᱫᱟ᱾ ᱟᱫᱚ ᱟᱵᱚ ᱫᱚ ᱨᱟᱢᱫᱟᱥ ᱴᱩᱰᱩᱣᱟᱜ ᱦᱤᱥᱟᱹᱵ ᱞᱮᱠᱟ ᱛᱮᱜᱮ ᱵᱚᱱ ᱧᱮᱞ ᱞᱟᱦᱟᱭᱟ, ᱚᱱᱟ ᱠᱷᱩᱸᱴ ᱛᱤᱱᱟᱹᱜ ᱠᱟᱛᱮ ᱦᱚᱲ ᱠᱚ ᱚᱞ ᱠᱟᱫᱟ ᱥᱮ ᱢᱮᱱᱟᱜ ᱛᱟᱵᱚᱱᱟ᱾ ᱛᱚ ᱛᱮᱦᱮᱧᱟᱜ ᱵᱷᱤᱰᱤᱭᱳ ᱨᱮ ᱪᱮᱫ ᱞᱮᱠᱟ ᱯᱮ ᱵᱩᱡᱷᱟᱹᱣ ᱠᱮᱫᱟ ᱱᱚᱣᱟ ᱠᱚ ᱯᱟᱹᱨᱤᱥ, ᱡᱟᱹᱛᱤ, ᱠᱟᱹᱢᱤ ᱟᱨ ᱜᱟᱲ ᱟᱨ ᱠᱷᱩᱸᱴ ᱠᱚ, ᱱᱚᱣᱟ ᱠᱚ ᱧᱮᱞ ᱠᱟᱛᱮ ᱥᱟᱱᱟᱢ ᱠᱚ ᱱᱚᱣᱟ ᱠᱚ ᱠᱚᱢᱮᱱᱴ ᱵᱚᱠᱥ ᱨᱮ ᱞᱟᱹᱭ ᱛᱟᱵᱚᱱ ᱯᱮ ᱪᱮᱫ ᱞᱮᱠᱟ ᱯᱮ ᱵᱩᱡᱷᱟᱹᱣ ᱠᱮᱫᱟ᱾ ᱡᱚᱛᱚ ᱠᱚ ᱡᱚᱦᱟᱨ᱾